ᱦᱮᱸ, ᱥᱟᱵᱥᱠᱨᱟᱭᱵᱟᱨ ᱤᱧ ᱧᱟᱢ ᱠᱟᱫᱟ, ᱥᱟᱵᱥᱠᱨᱟᱭᱵᱟᱨ ᱡᱟᱦᱟᱸ ᱞᱟᱹᱭ ᱢᱮ᱾ Cheers. ᱱᱤᱛᱚᱜ ᱫᱚ ᱵᱟᱛᱟᱱᱤ ᱞᱮ ᱪᱟᱞᱟᱜ ᱞᱟᱹᱜᱤᱫ ᱞᱮ᱾ ᱮᱱᱟᱝ ᱫᱚ ᱵᱟᱹᱧ ᱦᱮᱡ ᱞᱮᱱᱟ, ᱱᱤᱛᱚᱜ ᱦᱮᱡ ᱠᱟᱹᱱᱟᱹᱧ᱾ ᱟᱨ ᱟᱭᱢᱟ ᱠᱤᱪᱷᱩ ᱦᱟᱛᱟᱣ ᱨᱮᱱᱟᱜ ᱢᱮᱱᱟᱜ ᱛᱤᱧᱟᱹ, ᱚᱱᱟᱛᱮ ᱟᱹᱰᱤ ᱟᱸᱴᱤᱧ ᱦᱮᱡ ᱦᱩᱭᱱᱟ᱾ ᱧᱤᱫᱟᱹ ᱜᱮ ᱵᱷᱟᱹᱜᱤ ᱵᱩᱡᱷᱟᱹᱜᱼᱟ᱾ ᱪᱮᱫ ᱠᱚᱢ ᱦᱟᱛᱟᱣ ᱞᱟᱹᱜᱤᱫ ᱛᱟᱦᱚᱞᱮ? ᱥᱩᱨᱩ ᱜᱮᱢ ᱵᱩᱡᱽ ᱫᱟᱲᱮᱭᱟᱜ ᱠᱟᱱᱟ ᱚᱠᱟᱴᱟᱜ ᱠᱚᱧ ᱦᱟᱛᱟᱣᱟ, ᱠᱤᱱᱛᱩ ᱫᱚᱢᱮ ᱠᱤᱪᱷᱩᱧ ᱦᱟᱛᱟᱣᱟ᱾ ᱯᱷᱟᱥᱴ ᱫᱚ ᱚᱱᱟ ᱥᱟᱹᱲᱤᱧ ᱧᱮᱞᱟ᱾ ᱯᱟᱹᱧᱪᱤ ᱥᱟᱹᱲᱤ? ᱥᱮᱠᱮᱱᱰ, ᱚᱱᱟ ᱰᱩᱯᱞᱤᱠᱮᱴ, ᱚᱱᱟ ᱨᱩᱯᱟᱹᱧ ᱧᱮᱞᱟ᱾ ᱟᱨ ᱛᱷᱟᱨᱰ ᱫᱚ ᱦᱩᱭᱩᱜ ᱠᱟᱱᱟ ᱚᱱᱟ ᱵᱟᱫ ᱵᱟᱹᱠᱤ ᱡᱤᱱᱤᱥ ᱠᱚ ᱧᱮᱞᱟ᱾ ᱟᱨ ᱵᱟᱦᱟ ᱛᱚ ᱡᱚᱨᱩᱨᱤᱧ ᱧᱮᱞᱟ, ᱚᱱᱟ ᱫᱚ ᱯᱷᱟᱥᱴ᱾ ᱪᱮᱫ ᱵᱟᱦᱟ? ᱠᱟᱜᱚᱡᱽ ᱵᱟᱦᱟ᱾ ᱵᱚᱦᱚᱜ ᱨᱮᱱᱟᱜ? ᱫᱚᱠᱟᱱ ᱨᱮᱱᱟᱜ, ᱚᱲᱟᱜ ᱨᱮᱱᱟᱜ, ᱵᱚᱦᱚᱜ ᱨᱮᱱᱟᱜ᱾ ᱪᱮᱫ ᱮᱢ ᱡᱚᱢᱟ ᱞᱟᱹᱭ ᱢᱮ? ᱪᱤᱠᱮᱱ ᱯᱚᱠᱚᱲᱟ᱾ ᱪᱤᱠᱮᱱ ᱯᱚᱠᱚᱲᱟ ᱫᱚᱢ ᱧᱟᱢᱟ ᱠᱤ? ᱧᱟᱢᱚᱜᱼᱟ᱾ ᱟᱨ ᱤᱭᱟᱹ ᱞᱮ ᱪᱟᱞᱟᱜᱼᱟ, ᱪᱮᱫ ᱠᱚ ᱞᱟᱹᱭ ᱛᱟᱦᱮᱱᱟ? ᱚᱱᱟ ᱴᱨᱮᱱ ᱥᱴᱮᱥᱚᱱ ᱞᱮ ᱪᱟᱞᱟᱜᱼᱟ᱾ ᱚᱸᱰᱮ ᱪᱟᱞᱟᱣ ᱠᱟᱛᱮ? ᱵᱟᱵᱟ! ᱚᱱᱟ ᱵᱤᱞᱤ ᱞᱮᱠᱟ ᱪᱮᱫ ᱤᱧ ᱧᱮᱞ ᱠᱮᱫ? ᱱᱤᱭᱟᱹ ᱵᱤᱞᱤ ᱠᱟᱱᱟ? ᱚ, ᱯᱷᱟᱣᱩᱱᱰᱮᱥᱚᱱ᱾ ᱪᱮᱫ? ᱤᱭᱟᱹ, ᱠᱚᱨᱟᱣ ᱢᱮ᱾ ᱯᱷᱟᱣᱩᱱᱰᱮᱥᱚᱱ᱾ शाबाश बेटा, बहुत बढ़िया। ᱡᱟᱫᱟ ᱜᱚᱨᱟ ᱧᱮᱞ ᱛᱤᱧᱟᱹ ᱚᱱᱟ ᱞᱮᱠᱟ ᱟᱢ ᱫᱚ᱾ ᱱᱤᱭᱟᱹ ᱥᱟᱯᱷᱟᱭᱮᱱ ᱛᱟᱭᱟ᱾ ᱦᱮᱸ, ᱦᱮᱸ᱾ ᱛᱤᱱᱟᱹᱜ ᱫᱚ ᱥᱤᱸᱫᱩᱨ ᱠᱟᱱᱟ? ᱥᱤᱸᱫᱩᱨ? ᱳ, ᱜᱚᱨᱟ, ᱜᱚᱨᱟ ᱜᱟᱞ᱾ ᱠᱩᱲᱤ ᱠᱚ ᱡᱟᱛᱮ ᱢᱤᱫ ᱵᱟᱨᱭᱟ ᱠᱚ ᱯᱚᱴᱟᱜ ᱢᱟ ᱦᱟᱱᱛᱮ ᱯᱚᱴᱟ ᱨᱮ᱾ ये सब क्या देखना पड़ रहा है? अच्छा है मैं अंधा हूँ। कोरियन भाई तीन मिले। BTS। ᱡᱟᱭ ᱫᱮᱵᱟ ᱥᱮᱵᱟᱭᱮᱫ ᱞᱮᱭᱟ ᱱᱩᱭ ᱵᱟᱝ, ᱡᱟᱦᱟᱱᱟᱜ ᱞᱟᱹᱭ ᱵᱟᱝ᱾ ᱛᱟᱦᱮᱱ ᱵᱟᱝ ᱥᱟᱱᱟ, ᱪᱟᱞᱟᱜ ᱵᱟᱝ ᱥᱟᱱᱟᱭᱟ ᱥᱮ ᱱᱚᱰᱮ ᱠᱷᱚᱱ? ᱟᱢ ᱪᱟᱢ ᱧᱩᱭᱟ, ᱟᱹᱜᱩ ᱢᱮ᱾ ᱚ, ᱤᱧ ᱵᱟᱝ, ᱵᱟᱝ, ᱵᱟᱝ᱾ ᱟᱨ ᱱᱚᱛᱮ ᱢᱟᱢᱟ ᱛᱟᱹᱠᱤᱱ ᱡᱟᱛᱨᱟ ᱠᱤᱱ ᱧᱮᱞ ᱮᱫᱟ, ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱠᱚᱨᱮ᱾ ᱛᱚ ᱢᱟᱢᱟ ᱛᱟᱹᱠᱤᱱ ᱡᱟᱦᱟᱸ ᱡᱟᱛᱨᱟ ᱠᱤᱱ ᱧᱮᱞ ᱮᱫᱟ, ᱚᱱᱟ ᱵᱤᱦᱟᱨ, ᱵᱮᱝᱜᱚᱞ, ᱩᱲᱤᱥᱥᱟ, ᱯᱷᱮᱢᱟᱥ᱾ ᱥᱚᱝᱠᱚᱨᱯᱩᱨ ᱢᱟᱹᱡᱷᱤᱯᱟᱲᱟ, ᱪᱮᱫ ᱯᱩᱨᱩᱞᱤᱭᱟ, ᱫᱟᱵ ᱫᱟᱵᱟ ᱪᱟᱵᱟ ᱠᱟᱫᱟ᱾ ᱚᱱᱟ ᱧᱩᱛᱩᱢ ᱦᱩᱭᱩᱜ ᱠᱟᱱᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ᱾ ᱟᱨ ᱠᱤᱱ ᱧᱮᱞ ᱮᱫᱟ ᱢᱟᱢᱟ ᱛᱟᱹᱠᱤᱱ᱾ ᱞᱮᱱᱠᱷᱟᱡ ᱜᱮ ᱦᱩᱭᱱᱟ᱾ ᱵᱚᱱᱫᱚ ᱠᱟᱴᱚ ᱫᱤᱧ ᱢᱮ ᱚᱸᱰᱮ᱾ ᱟᱨ ᱡᱷᱟᱹᱱᱴᱤ ᱯᱟᱛᱟ ᱟᱨ ᱡᱟᱦᱟᱸ ᱛᱤᱱᱟᱹᱜ ᱮᱢ ᱡᱚᱢᱟ, ᱡᱚᱢ ᱢᱮ᱾ ᱦᱮᱸ ᱥᱮ ᱵᱟᱝ? ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ᱾ ᱪᱮᱫ ᱮᱢ ᱡᱚᱢᱟ ᱞᱟᱹᱭ ᱢᱮ ᱛᱟᱦᱞᱮ? ᱡᱚᱢ ᱫᱚ ᱵᱟᱝ, ᱠᱤᱨᱤᱧ ᱟᱹᱜᱩᱭ ᱦᱩᱭᱩᱜᱼᱟ᱾ ᱠᱤᱨᱤᱧ ᱫᱚ ᱵᱟᱝ, ᱡᱚᱢ ᱛᱤᱱᱟᱹᱜ ᱵᱤᱱ ᱡᱚᱢᱟ ᱞᱟᱹᱭ ᱵᱤᱱ᱾ ᱵᱟᱝ, ᱵᱟᱝ᱾ ᱱᱚᱜᱼᱚᱭ ᱱᱤᱛᱚᱜ ᱛᱤᱦᱤᱧ ᱫᱚᱥᱟᱨ ᱫᱤᱱ ᱯᱟᱛᱟ ᱧᱮᱞ ᱞᱮ ᱪᱟᱞᱟᱜ ᱠᱟᱱᱟ ᱡᱚᱛᱚ ᱦᱚᱲ᱾ ᱛᱤᱦᱤᱧ ᱫᱚ ᱢᱩᱪᱟᱹᱫ ᱴᱚᱠᱟᱜ ᱞᱟᱹᱜᱤᱫ ᱞᱮ᱾ ᱦᱚᱞᱟ ᱫᱚ ᱵᱟᱞᱮ ᱦᱟᱛᱟᱣ ᱠᱟᱫᱟ, ᱠᱟᱨᱚᱱ ᱫᱟᱬᱟ ᱛᱮᱜᱮ ᱫᱤᱱ ᱯᱟᱨᱚᱢ ᱠᱟᱱ ᱛᱟᱞᱮᱭᱟ᱾ ᱛᱤᱦᱤᱧ ᱫᱚᱞᱮ ᱦᱟᱛᱟᱣ ᱞᱮ ᱪᱟᱞᱟᱜ ᱠᱟᱱᱟ᱾ ᱪᱮᱫ ᱠᱚᱞᱮ ᱦᱟᱛᱟᱣᱟ? ᱦᱚᱞᱟ ᱠᱚᱜᱮ ᱵᱟᱞᱮ ᱦᱟᱛᱟᱣ ᱠᱟᱫᱟ᱾ ᱴᱷᱮᱠᱟ ᱞᱮ ᱦᱟᱛᱟᱣᱟ, ᱯᱷᱟᱹᱛᱤᱭᱟᱹᱜ ᱞᱮ ᱦᱟᱛᱟᱣᱟ, ᱟᱨ ᱦᱟᱴᱟᱜ ᱞᱮ ᱦᱟᱛᱟᱣᱟ᱾ ᱟᱨ ᱞᱮ ᱧᱮᱞᱟ ᱵᱟᱹᱲᱛᱤ ᱠᱤᱪᱷᱩ ᱛᱟᱦᱮᱱ ᱠᱷᱟᱡ ᱵᱷᱟᱹᱜᱤ ᱧᱚᱜ, ᱛᱟᱦᱞᱮ ᱚᱱᱟ ᱠᱚ᱾ ᱦᱮᱸ, ᱤᱧ ᱦᱚᱸ ᱴᱷᱤᱠᱟ ᱠᱚᱜᱮ ᱦᱟᱛᱟᱣ ᱵᱟᱹᱠᱤ ᱢᱮᱱᱟᱜ ᱛᱤᱧᱟ᱾ ᱟᱨᱚ ᱩᱱᱟᱹᱜ ᱴᱷᱤᱠᱟ ᱫᱚᱯᱮ ᱪᱤᱠᱟᱭᱟ? ᱴᱷᱤᱠᱟ ᱜᱮᱯᱮ ᱞᱟᱹᱭᱫᱟ ᱡᱚᱛᱚ ᱦᱚᱲ᱾ ᱦᱮᱸ, ᱤᱧ ᱦᱚᱸ ᱚᱱᱟ ᱜᱮᱠᱚ ᱢᱮᱱ ᱠᱟᱫᱤᱧᱟ, ᱦᱟᱛᱟᱣ ᱫᱤᱭᱮ ᱦᱟᱞᱟᱝ ᱵᱟᱲᱟᱭᱟ ᱩᱞ ᱢᱮᱱᱟᱜᱼᱟ᱾ ᱱᱤᱛᱚᱜ ᱴᱳᱴᱳ ᱠᱷᱚᱱ ᱞᱮ ᱟᱬᱜᱚᱭᱮᱱᱟ, ᱴᱳᱴᱳ ᱠᱷᱚᱱ ᱟᱬᱜᱚ ᱠᱟᱛᱮ ᱟᱫᱚ ᱱᱤᱛᱚᱜ ᱯᱚᱭᱥᱟ ᱠᱚᱞᱮ ᱮᱢ ᱵᱟᱲᱟ ᱟᱫᱮᱭᱟ, ᱫᱤᱫᱤ ᱯᱚᱭᱥᱟ ᱮᱢᱟ ᱫᱮᱭᱟ᱾ ᱟᱨ ᱱᱚᱛᱮ ᱞᱟᱦᱟ ᱥᱮᱫ ᱦᱮᱡ ᱠᱟᱛᱮ ᱫᱤᱫᱤ ᱛᱟᱠᱚ ᱱᱚᱜᱼᱚ ᱱᱚᱸᱰᱮ, ᱫᱤᱫᱤ ᱛᱟᱠᱚ ᱵᱟᱹᱦᱩ ᱛᱟᱠᱚ ᱱᱚᱸᱰᱮ ᱦᱟᱛᱟᱣ ᱫᱟᱠᱚ, ᱪᱩᱲᱤ ᱢᱟᱞᱟ ᱠᱚ ᱵᱟᱪᱷᱟᱣ ᱮᱫᱟ᱾ ᱟᱨ ᱱᱤᱭᱟᱹᱴᱟᱜ ᱫᱚᱠᱟᱱ ᱨᱮ ᱪᱟᱞᱟᱣ ᱠᱟᱛᱮ ᱴᱮᱰᱤ ᱵᱤᱭᱟᱨ ᱞᱮ ᱧᱮᱞ ᱠᱮᱫᱮᱭᱟ, ᱠᱤᱱᱛᱩ ᱫᱚᱢᱮ ᱫᱟᱢᱮ ᱞᱟᱹᱭᱮᱫ ᱛᱮ ᱱᱩᱭ ᱟᱨᱟᱜ ᱴᱮᱰᱤ ᱵᱟᱞᱮ ᱦᱟᱛᱟᱣ ᱞᱮᱫᱮᱭᱟ᱾ ᱟᱨ ᱱᱤᱭᱟᱹ ᱠᱚᱨᱮ ᱢᱚᱝᱜᱚᱞ ᱥᱩᱛᱨᱚ ᱫᱚᱢᱮ ᱨᱚᱠᱚᱢᱟᱜ ᱠᱚ ᱫᱚᱦᱚ ᱟᱠᱟᱫ ᱛᱟᱦᱮᱱᱟ, ᱢᱚᱡᱽ ᱜᱮ ᱧᱮᱞᱚᱜ ᱠᱟᱱᱟ, ᱠᱤᱱᱛᱩ ᱵᱟᱹᱦᱩ ᱵᱟᱹᱧ ᱦᱟᱛᱟᱣ ᱟᱫᱮᱭᱟ, ᱟᱡ ᱵᱚᱱ ᱞᱟᱹᱜᱤᱫ ᱪᱟᱥᱮᱧ ᱦᱟᱛᱟᱣ ᱠᱮᱫ᱾ ᱛᱚ ᱜᱟᱭᱤᱥ, ᱛᱤᱦᱤᱧ ᱫᱚ ᱢᱮᱞᱟ ᱨᱮᱱᱟᱜ ᱫᱚᱥᱨᱟ ᱫᱤᱱ ᱠᱟᱱᱟ, ᱚᱱᱟ ᱦᱚᱛᱮᱡ ᱛᱤᱦᱤᱧ ᱫᱚ ᱫᱚᱢᱮ ᱫᱚ ᱵᱟᱝ ᱵᱷᱤᱲ ᱠᱟᱱᱟ᱾ ᱟᱨ ᱛᱟᱣ ᱯᱮ ᱧᱮᱞ ᱫᱟᱲᱮᱭᱟᱠᱚ ᱠᱟᱱ ᱜᱮᱭᱟ, ᱦᱚᱲ ᱵᱷᱟᱜᱤ ᱜᱮ ᱢᱮᱱᱟᱜ ᱠᱟᱜ ᱠᱚᱣᱟ᱾ ᱫᱚᱥᱨᱟ ᱫᱤᱱ ᱠᱟᱱᱟ, ᱚᱱᱟ ᱫᱚ ᱛᱤᱦᱤᱧ ᱫᱚ ᱵᱟᱝ ᱠᱚ ᱦᱚᱲ ᱠᱟᱱᱟ ᱥᱮᱨᱚᱠᱚᱢ ᱫᱚ, ᱠᱤᱱᱛᱩ ᱞᱟᱦᱟ ᱫᱤᱱ ᱦᱤᱞᱳᱜ ᱫᱚᱠᱚ ᱦᱚᱲ ᱠᱟᱱ ᱛᱟᱦᱮᱱ ᱜᱮᱭᱟ᱾ ᱟᱨ ᱱᱚᱰᱮ ᱪᱚᱨᱠᱷᱟ, ᱵᱟᱪᱪᱟ ᱜᱤᱫᱽᱨᱟᱹ ᱠᱷᱮᱞᱱᱟ, ᱵᱮᱞᱩᱱ, ᱱᱟᱱᱟ ᱨᱚᱠᱚᱢᱟᱜ ᱡᱤᱱᱤᱥ ᱠᱚ ᱫᱚᱦᱚ ᱟᱠᱟᱫ ᱛᱟᱦᱮᱱᱟ, ᱡᱟᱦᱟᱸᱭ ᱡᱮᱢᱚᱱ ᱫᱮᱡ ᱥᱟᱱᱟᱭᱮᱫ ᱠᱚᱣᱟ᱾ ᱚᱱᱟ ᱠᱚᱨᱮ ᱥᱟᱹᱲᱤ ᱫᱚᱢᱮ ᱢᱚᱡᱽ ᱢᱚᱡᱽ ᱠᱚ ᱫᱚᱠᱟᱱ ᱠᱟᱜ ᱛᱟᱦᱮᱱᱟ᱾ ᱱᱤᱭᱟᱹ ᱴᱟᱝ ᱦᱚᱸ ᱫᱚᱢᱮ ᱢᱚᱡᱽ ᱢᱚᱡᱽ ᱜᱮ ᱛᱟᱦᱮᱸ ᱠᱟᱱᱟ᱾ ᱤᱧ ᱦᱚᱸ ᱢᱤᱫᱴᱮᱱ ᱫᱷᱩᱛᱤᱧ ᱦᱟᱛᱟᱣ ᱠᱮᱫᱟ, ᱠᱤᱱᱛᱩ ᱵᱟᱹᱧ ᱩᱫᱩᱜ ᱫᱟᱲᱮᱭᱟᱜ ᱠᱟᱱᱟ, ᱯᱷᱩᱴᱮᱡᱽ ᱫᱚ ᱵᱟᱝ ᱛᱩᱞᱟᱹᱣ ᱦᱩᱭ ᱠᱟᱱᱟ, ᱠᱮᱢᱮᱨᱟᱢᱮᱱ ᱡᱚᱢᱮᱫ ᱠᱟᱱ ᱛᱟᱞᱮ ᱛᱟᱦᱮᱱᱟ᱾ ᱱᱤᱭᱟᱹ ᱫᱷᱟᱨᱮ ᱫᱚ ᱮᱱᱟᱝ ᱥᱮᱛᱟᱜ ᱵᱮᱞᱟ ᱞᱮ ᱦᱮᱡ ᱠᱟᱱ ᱛᱟᱦᱮᱱᱟ, ᱫᱮᱠᱷᱟᱣ ᱠᱟᱜ ᱯᱮᱭᱟᱞᱮ, ᱟᱨᱚ ᱞᱮ ᱩᱫᱩᱜ ᱟᱯᱮᱭᱟ᱾ ᱠᱤᱱᱛᱩ ᱡᱟᱦᱟᱸ ᱛᱤᱱᱟᱹᱜ ᱵᱷᱟᱜᱮ ᱪᱮᱥᱴᱟᱭᱟᱞᱮ ᱫᱟᱲᱮᱭᱟᱜ ᱠᱟᱱᱟ, ᱩᱱᱟᱹᱜ ᱟᱨᱚ ᱞᱮ ᱩᱫᱩᱜ ᱟᱯᱮᱭᱟ ᱵᱷᱟᱜᱮ ᱵᱷᱟᱜᱮ ᱠᱞᱤᱯ᱾ ᱛᱚ ᱜᱟᱭᱤᱥ, ᱱᱚᱰᱮ ᱯᱮ ᱧᱮᱞ ᱮᱫᱟ ᱠᱟᱹᱴᱟᱹᱨᱤ, ᱴᱮᱸᱜᱚᱡ, ᱠᱩᱰᱤ, ᱥᱟᱱᱟᱢ ᱞᱮᱠᱟᱱᱟᱜ ᱠᱚ ᱫᱚᱠᱟᱱ ᱠᱟᱜ ᱛᱟᱦᱮᱱᱟ, ᱡᱚᱨᱩᱨᱤ ᱡᱤᱱᱤᱥ ᱠᱚ᱾ ᱟᱨ ᱨᱟᱡᱩ ᱫᱟ ᱢᱤᱫᱴᱮᱡ ᱯᱞᱟᱭ ᱜᱮ ᱦᱟᱛᱟᱣ ᱫᱟᱭ, ᱚᱱᱟ ᱠᱚᱨᱟᱛ ᱯᱞᱟᱭ ᱠᱚ ᱜᱮᱫ ᱵᱟᱲᱟᱭ ᱦᱩᱭᱩᱜ ᱛᱟᱭᱟ᱾ ᱩᱱᱟᱹᱜ ᱢᱟᱥᱠᱟ ᱞᱟᱜᱟᱣ ᱫᱚ ᱢᱟᱥᱠᱟ, ᱢᱟᱥᱠᱟ ᱠᱟᱱᱟ᱾ ᱠᱟᱴᱟ ᱜᱩᱸᱰᱟᱹᱭᱟ᱾ ᱤᱧ ᱠᱷᱚᱡ ᱦᱚᱸ ᱜᱳᱨᱟ ᱜᱮ ᱧᱮᱞᱚᱜ ᱠᱟᱱᱟ᱾ Break dance. ᱛᱚ ᱱᱤᱛᱚᱜ ᱵᱨᱮᱠ ᱰᱟᱱᱥ ᱨᱮ ᱫᱮᱡᱚᱜ ᱞᱟᱹᱜᱤᱫ, ᱵᱨᱮᱠ ᱰᱟᱱᱥ ᱨᱮ ᱟᱨ ᱜᱩᱡᱩᱜ ᱞᱟᱹᱜᱤᱫ ᱚᱠᱚᱭ ᱚᱠᱚᱭ ᱠᱚ ᱫᱮᱡᱚᱜᱼᱟ? ᱤᱧ ᱢᱤᱱᱟᱹᱧ ᱠᱟᱹᱫᱤᱧᱟ, ᱤᱧ ᱫᱚ ᱵᱟᱹᱧ ᱫᱮᱡᱚᱜᱼᱟ᱾ ᱠᱩᱞᱤ ᱠᱚᱢ, ᱠᱩᱞᱤ ᱠᱚᱢ᱾ ᱱᱩᱭ ᱫᱮᱡᱚᱜᱼᱟ ᱵᱟᱝ ᱵᱨᱮᱠ ᱰᱟᱱᱥ ᱨᱮ? ᱦᱮᱸ ᱭᱟ᱾ ᱞᱟᱡ ᱜᱷᱟᱱᱴᱟ ᱛᱟᱭᱟ ᱱᱩᱭᱟᱜ ᱫᱚ᱾ ᱤᱧᱟᱹᱜ ᱦᱚᱸ ᱥᱮᱢ ᱠᱮᱥ᱾ ᱪᱚᱞᱚ ᱵᱨᱮᱠ ᱰᱟᱱᱥ᱾ ᱛᱚ ᱱᱩᱠᱩ ᱱᱚᱰᱮ ᱫᱚᱢᱮ ᱫᱟᱞᱟᱞ ᱠᱟᱛᱮ ᱠᱚ ᱫᱮᱡ ᱠᱟᱱᱟ, ᱞᱚᱞᱚ ᱡᱟᱢᱟᱭ ᱫᱤᱫᱤ ᱟᱨ ᱚᱱᱛᱮ ᱫᱟᱫᱟ ᱟᱨ ᱵᱟᱹᱦᱩ ᱢᱮᱱᱟᱜ ᱠᱤᱱᱟ᱾ ᱟᱨ ᱱᱩᱠᱩ ᱧᱮᱞ ᱠᱟᱛᱮ ᱤᱧ ᱜᱮ ᱫᱷᱟᱯ ᱠᱚᱧ ᱵᱩᱡᱽ ᱫᱟ᱾ ᱟᱨ ᱱᱚᱰᱮ ᱦᱮᱡ ᱠᱟᱛᱮ ᱤᱧ ᱦᱟᱭ ᱟᱠᱚ ᱠᱟᱱᱟ, ᱢᱮᱛᱟ ᱠᱚ ᱠᱟᱹᱱᱟᱹᱧ, "ᱜᱩᱡᱩᱜ ᱞᱟᱹᱜᱤᱫ ᱯᱨᱚᱥᱛᱩᱛ ᱛᱟᱦᱮᱱ ᱯᱮ᱾" ᱟᱨ ᱥᱩᱨᱩ ᱠᱟᱱᱟ ᱱᱚᱰᱮ᱾ ᱟᱞᱮ ᱨᱮᱱ ᱠᱮᱢᱮᱨᱟᱢᱮᱱ ᱚᱵᱚᱥᱛᱟ ᱠᱷᱟᱨᱟᱯ ᱠᱟᱱ ᱛᱟᱭᱟ, ᱦᱮᱡ ᱠᱟᱛᱮ ᱟᱬᱜᱚ ᱠᱟᱛᱮ ᱤᱱᱴᱟᱨᱵᱷᱤᱭᱩ ᱠᱚᱣᱟ ᱵᱚᱱ᱾ ᱟᱢᱟᱜ ᱨᱤᱭᱮᱠᱥᱚᱱ? ᱟᱹᱰᱤ ᱤᱱᱡᱚᱭ ᱦᱩᱭᱱᱟ᱾ ᱟᱹᱰᱤ ᱤᱱᱡᱚᱭ? ᱟᱹᱰᱤ ᱜᱮ, ᱟᱹᱰᱤ᱾ ᱟᱢ ᱪᱤᱠᱟᱢ ᱵᱩᱡᱽ ᱠᱮᱫᱟ? ᱦᱮᱵᱤ ᱠᱷᱟᱛᱟᱨᱱᱟᱠ᱾ ᱠᱷᱟᱛᱟᱨᱱᱟᱠ᱾ ᱤᱧ ᱞᱮᱠᱟ ᱢᱟᱡᱟ ᱫᱚ ᱚᱠᱚᱭ ᱦᱚᱸ ᱵᱟᱝᱠᱚ ᱵᱩᱡᱽ ᱠᱮᱫᱟ ᱢᱚᱱᱮ ᱦᱚᱭ᱾ ᱦᱮᱸ, ᱥᱟᱵᱥᱠᱨᱟᱭᱵᱟᱨ ᱤᱧ ᱧᱟᱢ ᱠᱟᱫᱟ, ᱥᱟᱵᱥᱠᱨᱟᱭᱵᱟᱨ ᱡᱟᱦᱟᱸ ᱞᱟᱹᱭ ᱢᱮ᱾ ᱟᱢ ᱫᱚ ᱩᱠᱩ ᱠᱟᱱ ᱛᱤᱧᱟ᱾ ᱟᱢ ᱫᱚ ᱩᱠᱩ ᱠᱟᱱ, ᱡᱷᱟᱱᱴᱤ ᱯᱟᱛᱟ ᱦᱮᱡ ᱠᱟᱛᱮ ᱪᱤᱠᱟᱢ ᱵᱩᱡᱽ ᱫᱟ ᱞᱟᱹᱭ ᱢᱮ? ᱪᱤᱠᱟ? ᱯᱷᱟᱭᱱᱟᱞ ᱜᱟᱭᱤᱥ, ᱛᱚ ᱡᱚᱢ ᱞᱮ ᱫᱩᱲᱩᱵ ᱠᱟᱱᱟ ᱟᱞᱮ ᱡᱚᱛᱚ ᱦᱚᱲ ᱛᱮ ᱢᱤᱫ ᱵᱟᱝ ᱫᱚ᱾ ᱞᱚᱠᱠᱷᱤ ᱵᱷᱟᱱᱰᱟᱨ ᱴᱟᱠᱟ ᱛᱮᱧ ᱟᱹᱥᱩᱞᱮᱫ ᱠᱚᱣᱟ᱾ ᱦᱟᱢᱵᱟ ᱦᱟᱢᱵᱟ, ᱨᱟᱢᱵᱟ ᱨᱟᱢᱵᱟ, ᱠᱟᱢᱵᱟ ᱠᱟᱢᱵᱟ᱾ ᱵᱮᱯᱟᱨᱴᱟ ᱫᱚ ᱱᱚᱝᱠᱟ ᱦᱩᱭᱩᱜ ᱠᱟᱱᱟ, ᱠᱚ ᱵᱮᱥᱤ ᱠᱟᱱᱟ᱾ ᱪᱮᱫ? समझदार के लिए सारा कॉपी। तुम्हारा दीदी समझ गया। क्या बोलना चाहते हो? सब समझता है, लेकिन बोलता नहीं। अच्छा है। ᱮᱭ ᱞᱟᱞᱩ ᱫᱟ ᱠᱟᱹᱴᱤᱡ ᱫᱮᱠᱷᱟᱣ, ᱞᱟᱞᱩ ᱫᱟ, ᱞᱟᱞᱩ ᱫᱟ, ᱟᱞᱮ ᱨᱮᱱ ᱵᱮᱥᱴ ᱞᱟᱞᱩ ᱫᱟ᱾ ᱱᱚᱜᱼᱚᱭ ᱛᱚ, ᱴᱷᱤᱠ ᱜᱮ ᱢᱮᱱᱟᱜ ᱞᱮᱭᱟ ᱟᱞᱮ᱾ ᱴᱷᱤᱠ ᱜᱮ ᱢᱮᱱᱟᱜ ᱞᱮᱭᱟ, ᱮᱠᱫᱚᱢ᱾ Thums Up, Thums Up. ᱦᱮᱸ, ᱢᱤᱫᱴᱮᱡ ᱠᱟᱛᱷᱟ ᱢᱮᱱᱟᱜᱼᱟ᱾ ᱚᱱᱛᱮ ᱠᱷᱚᱱ ᱦᱮᱡ ᱠᱟᱛᱮ ᱡᱚᱛᱚ ᱯᱮ ᱫᱚᱢᱮ ᱯᱮ ᱞᱟᱸᱫᱟ ᱟᱠᱟᱱ ᱫᱚ᱾ अरे, कहना क्या चाहते हो? Cheers. ᱚᱠᱚᱭ ᱦᱟᱛᱟᱣ ᱫᱟ? ᱥᱩᱥᱟᱱᱛᱚ? ᱤᱥᱟᱱ ᱞᱟᱹᱜᱤᱫ ᱛᱟᱦᱞᱮ ᱱᱤᱭᱟᱹ ᱫᱚ ᱵᱮᱥ ᱠᱚ ᱤᱥᱟᱱ ᱞᱟᱹᱜᱤᱫ᱾ ᱴᱷᱤᱠ ᱜᱮᱭᱟ, ᱤᱥᱟᱱᱮ ᱠᱩᱥᱤᱜ ᱛᱚ? ᱦᱮᱸ᱾ পিকাচু। ঈশানের জন্যে। P, Pika, P, Pikachu, চু, চু, পিকা।